ଲୁହ, ଆଖିର ଲୁହ ଯେତିକି ବାହାରିବ ନାହିଁ, ନହେଲେ ଲୋକ ସେବା କରିକିରି ଆସିବାଟା ବହୁତ ବିରଳ ଥାଏ। କିନ୍ତୁ ଏ ସ୍ୱାଗତ ଯୋଗ୍ୟ ଆଜି ମୋର କକା ଆସୁଛନ୍ତି, ଏହା ହେଉଛି ମହାନ, ସବୁଠୁ ବହୁତ ଗୌରବ ଲାଗୁଛି ଆଜିକା ଦିନରେ। ବହୁତ ଖୁସି ଅଛି। ମୋ ଭାଇ ପଡ଼ିଶା ସମସ୍ତେ ଆସି ଆଜି ମୋ ᱠᱷᱟᱹᱛᱤᱨ ᱡᱤᱵᱚᱱᱮ ᱟᱞᱟᱭ ᱞᱮᱫᱼᱟ 22 ᱥᱮᱨᱢᱟ᱾ ᱟᱨ 22 ᱥᱮᱨᱢᱟ ᱛᱟᱭᱚᱢ ᱛᱮᱦᱮᱧ ᱡᱮᱛᱮᱵᱮᱲᱮ ᱡᱟᱱᱟᱢ ᱟᱹᱛᱩ ᱛᱮ ᱥᱮᱴᱮᱨ ᱮᱱᱟᱭ, ᱩᱱ ᱡᱚᱦᱚᱜ ᱟᱹᱛᱩ ᱦᱚᱲ ᱛᱩᱢᱫᱟᱜ ᱴᱟᱢᱟᱠ ᱵᱟᱡᱽ ᱵᱟᱡᱽᱱᱟ ᱟᱛᱮ ᱴᱷᱟᱹᱠᱩᱨᱢᱩᱸᱰᱟᱹ ᱵᱟᱡᱟᱨ ᱠᱚ ᱥᱮᱴᱮᱨ ᱞᱮᱱᱟ᱾ ᱟᱨ ᱜᱚᱴᱟ ᱵᱟᱡᱟᱨ ᱮᱱᱮᱡ ᱮᱱᱮᱡ ᱛᱮᱠᱚ ᱟᱥᱮᱱ ᱠᱮᱫᱮ ᱛᱟᱭᱚᱢ ᱡᱟᱱᱟᱢ ᱟᱹᱛᱩ ᱛᱟᱲᱯᱟᱫᱟ ᱯᱚᱧᱪᱟᱭᱮᱛ ᱨᱮᱱᱟᱜ ᱪᱚᱠᱚᱲᱤᱭᱟᱹ ᱛᱮᱠᱚ ᱤᱫᱤᱭᱮ ᱠᱟᱱᱟ᱾ ᱩᱱᱤ ᱫᱚ ᱦᱩᱭᱩᱜ ᱠᱟᱱᱟᱭ ᱞᱟᱞᱢᱳᱦᱚᱱ ᱢᱟᱨᱰᱤ, ᱡᱟᱦᱟᱸᱭ ᱫᱚ ᱟᱨᱢᱤ ᱨᱮ ᱵᱟᱝᱢᱟ ᱥᱤᱟᱨᱯᱤᱮᱯᱷ ᱨᱮ ᱛᱟᱦᱮᱸ ᱠᱟᱱᱟᱭ 22 ᱵᱚᱨᱥᱚ᱾ ᱫᱤᱥᱚᱢ ᱠᱷᱟᱹᱛᱤᱨ ᱵᱟᱹᱭᱨᱤ ᱥᱟᱞᱟᱜ ᱮ ᱞᱟᱹᱲᱦᱟᱹᱭ ᱞᱮᱫᱼᱟ ᱟᱨ ᱵᱟᱹᱭᱨᱤ ᱥᱟᱞᱟᱜ ᱡᱤᱵᱚᱱ ᱵᱟᱧᱪᱟᱣ ᱠᱟᱛᱮ ᱛᱮᱦᱮᱧ ᱡᱮᱛᱮᱵᱮᱲᱮ ᱦᱮᱡ ᱟᱠᱟᱱᱟᱭ, ᱱᱚᱝᱠᱟᱱ ᱨᱟᱹᱥᱠᱟᱹ ᱴᱷᱟᱹᱠᱩᱨᱢᱩᱸᱰᱟᱹ ᱴᱚᱴᱷᱟ ᱨᱮ ᱧᱮᱞ ᱟᱠᱟᱱᱟ᱾ ᱪᱚᱞᱚ ᱛᱚᱵᱮ, ᱚᱱᱟ ᱨᱟᱹᱥᱠᱟᱹ ᱚᱠᱟ ᱞᱮᱠᱟ ᱠᱚ ᱨᱟᱹᱥᱠᱟᱹᱭᱮᱱᱟ ᱟᱨ ᱚᱠᱟ ᱞᱮᱠᱟ ᱟᱡ ᱠᱚ ᱫᱟᱨᱟᱢ ᱤᱫᱤᱭᱮ ᱠᱟᱱᱟ, ᱚᱱᱟ ᱜᱮᱵᱚ ᱧᱮᱞᱟ ᱛᱮᱦᱮᱧᱟᱜ ᱱᱚᱣᱟ ᱴᱷᱟᱹᱠᱩᱨᱢᱩᱸᱰᱟᱹ ᱠᱷᱚᱱ᱾ ᱠᱮᱢᱮᱨᱟᱢᱮᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱞᱟᱞᱢᱳᱦᱚᱱ ᱢᱟᱨᱰᱤ, ᱚᱲᱟᱜ ᱨᱮᱠᱚ ᱦᱚᱦᱚ ᱧᱩᱛᱩᱢ᱾ 2001 ᱨᱮ ᱟᱹᱞᱤᱧ ᱥᱤᱟᱨᱯᱤᱮᱯᱷ ᱞᱤᱧ ᱡᱚᱭᱮᱱ ᱞᱮᱫᱼᱟ᱾ ᱥᱤᱟᱨᱯᱤᱮᱯᱷ ᱡᱚᱭᱮᱱ ᱛᱟᱭᱚᱢ ᱴᱨᱮᱱᱤᱝ ᱱᱟᱞᱤᱧ᱾ ᱴᱨᱮᱱᱤᱝ ᱠᱟᱛᱮ 2000, ᱢᱚᱛᱞᱚᱵ 2000, ᱚᱱᱟ ᱛᱟᱭᱚᱢ ᱫᱚ ᱴᱨᱮᱱᱤᱝ ᱛᱟᱭᱚᱢ ᱫᱚ ᱥᱨᱤᱱᱚᱜᱚᱨ ᱞᱤᱧ ᱥᱮᱱ ᱮᱱᱟ᱾ ᱥᱨᱤᱱᱚᱜᱚᱨ ᱨᱮ 6 ᱢᱟᱥ ᱠᱟᱴᱟᱣ ᱠᱟᱛᱮ ᱛᱟᱭᱚᱢ ᱫᱚ ᱛᱨᱤᱯᱩᱨᱟ ᱞᱤᱧ ᱥᱮᱱ ᱮᱱᱟ᱾ ᱛᱨᱤᱯᱩᱨᱟ ᱦᱚᱸ ᱟᱹᱰᱤ ᱜᱟᱱ ᱠᱨᱤᱴᱤᱠᱟᱞ ᱥᱚᱢᱚᱭ ᱛᱟᱦᱮᱸ ᱠᱟᱱᱟ ᱩᱱ ᱡᱚᱠᱷᱚᱱ᱾ ᱤᱱᱟᱹ ᱡᱚᱠᱷᱚᱱ ᱨᱮ ᱛᱨᱤᱯᱩᱨᱟ ᱚᱱᱠᱟ ᱵᱷᱚᱭᱟᱱᱚᱠ ᱛᱟᱦᱮᱸ ᱠᱟᱱᱟ᱾ ᱚᱱᱟ ᱡᱟᱭᱜᱟ ᱦᱚᱸᱞᱤᱧ ᱠᱟᱴᱟᱣ ᱠᱟᱛᱮ ᱚᱸᱰᱮ ᱠᱷᱚᱱ ᱞᱤᱧ ᱦᱮᱡ ᱮᱱᱟ ᱵᱷᱩᱵᱽᱱᱮᱥᱚᱨ᱾ ᱵᱷᱩᱵᱽᱱᱮᱥᱚᱨ ᱴᱨᱮᱱᱤᱝ ᱥᱮᱱᱴᱟᱨ ᱨᱮ ᱠᱚᱲᱟ ᱜᱮ ᱱᱟᱣᱟ ᱜᱤᱫᱽᱨᱟᱹ ᱞᱤᱧ ᱴᱨᱮᱱᱤᱝ ᱠᱮᱫ ᱠᱚᱣᱟ, ᱴᱨᱮᱱᱤᱝ ᱠᱮᱫ ᱠᱚᱣᱟᱞᱤᱧ᱾ ᱚᱱᱟ ᱛᱟᱭᱚᱢ ᱫᱚ ᱟᱨᱦᱚᱸ ᱴᱨᱮᱱᱤᱝ ᱠᱮᱫ ᱠᱚᱣᱟ ᱵᱤᱱ ᱢᱟᱱᱮ ᱴᱨᱮᱱᱚᱨ ᱵᱤᱱ ᱛᱟᱦᱮᱸ ᱠᱟᱱᱟ? ᱴᱨᱮᱱᱚᱨ ᱞᱤᱧ᱾ ᱛᱤᱱᱟᱹᱜ ᱫᱤᱱ ᱴᱨᱮᱱᱚᱨ ᱵᱤᱱ ᱛᱟᱦᱮᱸ ᱠᱟᱱᱟ? ᱚᱱᱠᱟ ᱢᱟ 2 ᱥᱮᱨᱢᱟ ᱞᱤᱧ ᱛᱟᱦᱮᱸ ᱠᱟᱱᱟ᱾ 2 ᱥᱮᱨᱢᱟ ᱫᱤᱱ ᱴᱨᱮᱱᱚᱨ ᱞᱤᱧ ᱛᱟᱦᱮᱸ ᱠᱟᱱᱟ᱾ ᱮᱠᱷᱚᱱ ᱟᱹᱞᱤᱧ ᱚᱨᱩᱬᱟᱪᱚᱞ ᱨᱮᱠᱚ ᱯᱳᱥᱴᱤᱝ ᱠᱮᱫ ᱞᱤᱧᱟ᱾ ᱚᱨᱩᱬᱟᱪᱚᱞ ᱨᱮ 3 ᱥᱮᱨᱢᱟ ᱫᱚ ᱵᱟᱹᱞᱤᱧ ᱦᱩᱭ ᱞᱮᱱᱟ, ᱢᱟᱱᱮ 2 ᱥᱮᱨᱢᱟ ᱟᱫᱷᱟ ᱞᱤᱧ ᱛᱟᱦᱮᱸ ᱠᱟᱱᱟ᱾ 2 ᱥᱮᱨᱢᱟ ᱟᱫᱷᱟ ᱛᱟᱭᱚᱢ ᱫᱚ ᱪᱷᱚᱛᱤᱥᱜᱚᱲ ᱠᱚ ᱤᱭᱟᱹ ᱠᱮᱫᱟ᱾ ᱪᱷᱚᱛᱤᱥᱜᱚᱲ ᱫᱚ ᱤᱱᱟᱹ ᱛᱟᱠ ᱨᱮᱫᱚ ᱟᱹᱰᱤ ᱢᱟᱨᱟᱝ ᱤᱭᱟᱹ, 2007-8 ᱨᱮᱫᱚ ᱟᱹᱰᱤ ᱢᱟᱨᱟᱝ ᱰᱮᱧᱡᱟᱨ ᱡᱟᱭᱜᱟ ᱠᱟᱱ ᱛᱟᱦᱮᱸᱫ᱾ ᱡᱟᱦᱟᱸ ᱪᱮ ᱪᱷᱚᱛᱤᱥᱜᱚᱲᱟᱜ ᱧᱩᱛᱩᱢ ᱟᱸᱡᱚᱢ ᱛᱮ ᱢᱟᱱᱮ ᱟᱵᱚ ᱥᱟᱱᱛᱟᱲ ᱦᱚᱲ ᱫᱚ ᱢᱤᱫ ᱫᱷᱟᱣ ᱢᱤᱫ ᱫᱷᱟᱣ ᱫᱚ ᱵᱟᱹᱦᱩ ᱦᱚᱸ ᱵᱟᱠᱚ ᱮᱢᱚᱜ ᱛᱟᱦᱮᱸᱫ᱾ ᱵᱟᱹᱦᱩ ᱠᱚ ᱵᱟᱠᱚ ᱮᱢᱚᱜ ᱛᱟᱦᱮᱸᱫ, ᱦᱚᱲ ᱠᱚ ᱠᱩᱞᱤ ᱞᱮᱠᱷᱟᱱ ᱦᱚᱲ ᱦᱚᱸᱠᱚ ᱢᱟᱱᱮ ᱵᱚᱛᱚᱨ ᱜᱮᱠᱚ ᱵᱩᱡᱷᱟᱹᱣ ᱛᱟᱦᱮᱸᱫ᱾ ᱡᱟᱦᱟᱸ ᱜᱮ ᱯᱷᱳᱡᱽ ᱠᱚ ᱛᱟᱦᱮᱱᱟ, ᱡᱚᱛᱚ ᱦᱚᱲ ᱠᱚ ᱢᱮᱱᱟ, "ᱵᱟᱝᱟ, ᱟᱞᱮ ᱪᱷᱚᱛᱤᱥᱜᱚᱲ ᱫᱚ ᱟᱞᱚᱯᱮ ᱵᱷᱮᱡᱟ ᱞᱮ, ᱡᱟᱦᱟᱸ ᱨᱮᱜᱮ ᱯᱮ ᱵᱷᱮᱡᱟ ᱞᱮ᱾" ᱚᱱᱟ ᱛᱟᱠ ᱨᱮ 2008 ᱨᱮᱱᱟᱜ ᱜᱷᱚᱴᱚᱱᱟ ᱜᱮ ᱟᱹᱞᱤᱧ ᱥᱟᱢᱟᱝ ᱨᱮᱜᱮ ᱜᱷᱚᱴᱟᱣ ᱟᱠᱟᱱᱟ᱾ 2008 ᱨᱮᱱᱟᱜ ᱜᱷᱚᱴᱚᱱᱟ ᱡᱚ ᱦᱚᱪᱪᱷᱮ ᱢᱟᱱᱮ ᱚᱠᱴᱳᱵᱚᱨ 10 ᱛᱟᱹᱨᱤᱠᱷ, ᱚᱠᱴᱳᱵᱚᱨ 10 ᱛᱟᱹᱨᱤᱠᱷ, ᱚᱱᱟ ᱜᱷᱚᱴᱚᱱᱟ ᱫᱚ ᱱᱤᱛᱚᱜ ᱦᱟᱹᱨᱤᱡ ᱢᱟᱱᱮᱧ ᱩᱭᱦᱟᱹᱨ ᱟᱠᱟᱫ ᱜᱮᱭᱟ᱾ ᱟᱹᱞᱤᱧ ᱥᱟᱢᱟᱝ ᱨᱮ ᱡᱟᱦᱟᱸ ᱠᱚ ᱥᱚᱦᱤᱫ ᱮᱱᱟ, ᱡᱮᱢᱚᱱ ᱥᱚᱦᱤᱫ ᱦᱚᱲ ᱢᱟ ᱵᱟᱹᱧ ᱤᱭᱟᱹ ᱠᱟᱜ, ᱟᱫᱷᱟ ᱦᱚᱲᱟᱜ ᱢᱟ ᱦᱚᱲᱢᱚ ᱨᱮ ᱪᱮᱫ ᱦᱚᱸ ᱵᱟᱭ ᱛᱟᱦᱮᱸ ᱠᱟᱱᱟ᱾ ᱚᱱᱟ ᱜᱮᱞᱤᱧ ᱩᱭᱦᱟᱹᱨᱟ, ᱢᱟᱱᱮ ᱟᱹᱞᱤᱧ ᱜᱮ ᱵᱮᱥ ᱥᱟᱹᱛᱤ ᱞᱤᱧ ᱥᱮᱴᱮᱨᱮᱱᱟ, ᱚᱱᱟ ᱜᱮ ᱟᱹᱰᱤ ᱢᱟᱨᱟᱝ ᱡᱤᱱᱤᱥ ᱫᱚ᱾ ᱚᱱᱟ ᱪᱷᱚᱛᱤᱥᱜᱚᱲ ᱯᱚᱨᱮ ᱚᱸᱰᱮ ᱠᱷᱚᱱ ᱠᱳᱞᱠᱟᱛᱟ ᱠᱚ ᱵᱷᱮᱡᱟ ᱠᱮᱫ ᱞᱤᱧᱟ᱾ ᱠᱳᱞᱠᱟᱛᱟ ᱥᱤᱜᱽᱱᱟᱞ ᱤᱭᱩᱱᱤᱴ ᱨᱮ 3 ᱥᱮᱨᱢᱟ ᱞᱤᱧ ᱪᱟᱹᱠᱨᱤ ᱠᱮᱫ ᱛᱮ, ᱛᱟᱭᱚᱢ ᱫᱚ ᱚᱱᱟ ᱛᱟᱭᱚᱢ ᱞᱤᱧ ᱥᱮᱱ ᱮᱱᱟ᱾ ᱚᱱᱟ ᱛᱟᱭᱚᱢ ᱟᱨᱦᱚᱸ ᱞᱤᱧ ᱯᱳᱥᱴᱤᱝ ᱠᱮᱫ ᱞᱤᱧᱟ ᱚᱱᱠᱟ ᱟᱥᱟᱢ᱾ ᱟᱥᱟᱢ ᱨᱮ 2.5 ᱵᱚᱪᱷᱚᱨ ᱞᱤᱧ ᱛᱟᱦᱮᱸ ᱠᱟᱛᱮ ᱥᱨᱤᱱᱚᱜᱚᱨ ᱞᱤᱧ ᱥᱮᱱ ᱮᱱᱟ ᱚᱱ ᱯᱨᱚᱢᱳᱥᱚᱱ᱾ ᱚᱱ ᱯᱨᱚᱢᱳᱥᱚᱱ ᱨᱮ ᱚᱸᱰᱮ 3 ᱥᱮᱨᱢᱟ, ᱢᱟᱱᱮ 4 ᱥᱮᱨᱢᱟ ᱨᱮ ᱯᱩᱨᱟᱹᱣ ᱠᱟᱛᱮ ᱞᱤᱧ ᱦᱮᱡ ᱮᱱᱟ᱾ ᱪᱮᱫ ᱵᱤᱱ ᱞᱟᱹᱭᱟ, ᱛᱮᱦᱮᱧ ᱟᱹᱛᱩ ᱦᱚᱲ ᱯᱩᱨᱟᱹ ᱴᱷᱟᱹᱠᱩᱨᱢᱩᱸᱰᱟᱹ ᱵᱟᱡᱟᱨ ᱮᱱᱮᱡ ᱮᱱᱮᱡ ᱛᱮᱠᱚ ᱟᱥᱮᱱ ᱠᱟᱛᱮᱫ ᱠᱚ ᱤᱫᱤ ᱠᱮᱫ ᱵᱤᱱᱟ, ᱪᱮᱫ ᱞᱮᱠᱟ ᱵᱤᱱ ᱵᱩᱡᱷᱟᱹᱣ? ᱚᱵᱚᱥᱥᱚ, ᱚᱱᱟ ᱫᱚ ᱟᱹᱞᱤᱧ ᱞᱤᱧ ᱩᱭᱦᱟᱹᱨᱮᱜᱼᱟ, ᱢᱟᱱᱮ ᱟᱭᱳᱼᱵᱟᱵᱟ ᱦᱚᱲᱢᱚ ᱠᱷᱚᱱ ᱡᱟᱦᱟᱸ ᱞᱤᱧ ᱡᱚᱱᱚᱢ ᱮᱱᱟ, ᱚᱱᱟ ᱢᱟ ᱢᱤᱫᱴᱟᱝ ᱡᱚᱱᱚᱢ ᱛᱟᱦᱮᱱᱟ, ᱚᱸᱰᱮ ᱠᱷᱚᱱ ᱫᱤᱥᱚᱢ ᱞᱟᱹᱜᱤᱫ ᱛᱮ ᱢᱤᱫ ᱫᱷᱟᱣ ᱞᱤᱧ ᱡᱚᱱᱚᱢ ᱮᱱᱟ᱾ ᱢᱩᱪᱟᱹᱫ ᱡᱚᱱᱚᱢ ᱱᱚᱣᱟ ᱞᱤᱧ ᱧᱟᱢ ᱠᱮᱫ, ᱱᱚᱣᱟ ᱜᱮ ᱟᱹᱰᱤ ᱨᱟᱹᱥᱠᱟᱹ ᱫᱚᱞᱤᱧ ᱵᱩᱡᱷᱟᱹᱣᱮᱫᱼᱟ᱾ ᱡᱟᱦᱟᱸ ᱪᱮ ᱟᱹᱞᱤᱧ ᱴᱚᱞᱟ ᱦᱚᱲ ᱦᱚᱸ, ᱟᱹᱞᱤᱧ ᱟᱹᱰᱤᱜᱟᱱ ᱴᱚᱞᱟ ᱦᱚᱲᱟᱜ ᱤᱭᱟᱹᱛᱮ, ᱟᱥᱤᱨᱵᱟᱫᱽ ᱛᱮ, ᱟᱨ ᱱᱚᱣᱟ ᱴᱷᱟᱹᱠᱩᱨᱢᱩᱸᱰᱟᱹ ᱟᱭᱳ ᱵᱩᱰᱷᱤᱭᱟᱜ ᱟᱥᱤᱨᱵᱟᱫᱽ ᱛᱮᱦᱚᱸ, ᱢᱟᱱᱮ ᱟᱭᱳ ᱵᱟᱵᱟ ᱵᱩᱰᱷᱤᱭᱟᱜ ᱟᱥᱤᱨᱵᱟᱫᱽ ᱛᱮ ᱟᱹᱰᱤ ᱵᱷᱟᱹᱜᱤ ᱛᱮᱞᱤᱧ ᱥᱮᱴᱮᱨ ᱟᱠᱟᱱᱟ᱾ ᱟᱹᱞᱤᱧ ᱪᱮᱛᱟᱱ ᱨᱮ ᱪᱮᱫ ᱦᱚᱸ ᱢᱟᱱᱮ ᱞᱚᱞᱚ ᱥᱟᱨ ᱵᱟᱭ ᱥᱮᱴᱮᱨ ᱟᱠᱟᱫ ᱞᱤᱧᱟ᱾ ᱛᱮᱦᱮᱧ ᱠᱚ ᱡᱩᱣᱟᱹᱱ ᱪᱮᱫ ᱵᱤᱱ ᱞᱟᱹᱭ ᱟᱠᱚᱣᱟ? ᱟᱨᱢᱤ ᱨᱮ ᱪᱮ ᱱᱚᱣᱟ ᱢᱤᱞᱤᱴᱟᱨᱤ ᱨᱮ ᱥᱮᱱᱚᱜ ᱱᱤᱦᱟᱹᱛᱤ ᱫᱚᱨᱠᱟᱨ? ᱟᱹᱞᱤᱧ ᱛᱮᱦᱮᱧᱟᱜ ᱡᱩᱣᱟᱹᱱ ᱞᱤᱧ ᱢᱮᱛᱟ ᱠᱚᱣᱟ, ᱢᱤᱫ ᱫᱷᱟᱣ ᱫᱚ ᱡᱚᱛᱚ ᱦᱚᱲ ᱵᱚᱱ ᱴᱨᱟᱭᱟᱞ ᱵᱤᱰᱟᱹᱣᱟ, ᱢᱟᱱᱮ ᱫᱤᱥᱚᱢ ᱥᱮᱵᱟ ᱠᱷᱟᱹᱛᱤᱨ ᱛᱮ, ᱫᱤᱥᱚᱢ ᱞᱟᱹᱜᱤᱫ ᱛᱮ, ᱡᱟᱦᱟᱸ ᱫᱤᱥᱚᱢ ᱞᱟᱹᱜᱤᱫ ᱛᱮᱵᱚᱱ ᱛᱩᱯᱩᱫᱼᱟ, ᱟᱨ ᱫᱤᱥᱚᱢ ᱞᱟᱹᱜᱤᱫ ᱛᱮ ᱵᱟᱵᱚᱱ ᱫᱩᱜ ᱫᱚᱦᱚᱭ ᱠᱷᱟᱱ ᱟᱵᱚ ᱚᱠᱚᱭ ᱵᱟᱠᱷᱨᱟ ᱵᱚᱱ ᱫᱩᱜ ᱫᱚᱦᱚ ᱠᱚᱣᱟ? ᱟᱵᱚ ᱜᱮ ᱡᱚᱛᱚ ᱦᱚᱲ ᱵᱚᱱ ᱛᱤᱸᱜᱩᱭᱟ, ᱟᱵᱚ ᱜᱮᱵᱚᱱ ᱫᱩᱜ ᱫᱚᱦᱚ ᱫᱟᱲᱮᱭᱟᱜᱼᱟ᱾ ᱟᱵᱚ ᱵᱟᱵᱚᱱ ᱫᱩᱜ ᱫᱚᱦᱚᱭ ᱠᱷᱟᱱ ᱚᱠᱚᱭ ᱫᱩᱜ ᱫᱚᱦᱚᱭᱟ? ᱡᱩᱣᱟᱹᱱ ᱠᱚ ᱡᱚᱛᱚ ᱦᱚᱲᱤᱧ ᱢᱮᱱᱟ, ᱡᱚᱛᱚ ᱦᱚᱲ ᱵᱚᱱ ᱢᱤᱫ ᱫᱷᱟᱣ ᱫᱚ ᱥᱮᱞᱮᱫ ᱵᱤᱰᱟᱹᱜ ᱯᱮ᱾ ᱟᱨ ᱤᱧᱤᱧ ᱢᱮᱛᱟ ᱠᱚ ᱠᱟᱱᱟ ᱡᱩᱣᱟᱹᱱ ᱠᱚ, ᱡᱩᱣᱟᱹᱱ ᱠᱚ ᱡᱟᱦᱟᱸᱭ ᱠᱚ ᱥᱮᱞᱮᱫᱚᱜᱼᱟ, ᱢᱤᱫᱴᱟᱝ ᱢᱟᱨᱟᱝ ᱢᱟᱨᱟᱝ ᱦᱚᱲ ᱠᱟᱛᱮ ᱠᱚ ᱥᱮᱞᱮᱫᱚᱜ ᱢᱟ᱾ ᱟᱨ ᱦᱩᱰᱤᱧ ᱫᱷᱟᱨᱟ ᱦᱚᱲ ᱢᱟᱠᱚ ᱛᱟᱦᱮᱸ ᱠᱚᱜ ᱜᱮᱭᱟ, ᱚᱱᱠᱟ ᱢᱟ ᱡᱟᱦᱟᱸ ᱞᱮᱠᱟ ᱟᱵᱚ ᱥᱟᱱᱛᱟᱲ ᱦᱤᱥᱟᱹᱵ ᱛᱮ ᱢᱟᱱᱮ ᱢᱟᱨᱟᱝ ᱯᱳᱥᱴ ᱨᱮᱠᱚ ᱥᱮᱞᱮᱫᱚᱜ ᱢᱟ, ᱡᱟᱦᱟᱸ ᱪᱮ NDA ᱠᱚᱨᱮ ᱟᱨ ᱡᱟᱦᱟᱸ ᱪᱮ GH ᱠᱚᱨᱮ ᱠᱚ ᱵᱷᱚᱨᱛᱤᱜ ᱢᱟ, ᱤᱱᱟᱹᱜᱮ ᱟᱹᱞᱤᱧ ᱫᱚᱞᱤᱧ᱾ ᱱᱤᱛᱚᱜ ᱜᱮᱵᱤᱱ ᱞᱟᱹᱭᱮᱫ ᱛᱟᱦᱮᱸᱫ, ᱟᱭᱳᱼᱵᱟᱵᱟ ᱠᱚ ᱪᱮᱫ ᱵᱤᱱ ᱞᱟᱹᱭ ᱟᱠᱚᱣᱟ? ᱟᱹᱵᱤᱱ ᱵᱤᱱ ᱞᱟᱹᱭ ᱠᱮᱜᱼᱟ ᱟᱨᱢᱤ ᱠᱚ ᱪᱮ ᱢᱤᱞᱤᱴᱟᱨᱤ ᱠᱚᱫᱚ ᱩᱱᱠᱩ ᱫᱚ ᱠᱩᱲᱤ ᱵᱟᱠᱚ ᱮᱢᱟ ᱠᱚᱣᱟ, ᱩᱱᱠᱩ ᱦᱟᱲᱟᱢ ᱵᱩᱰᱷᱤ ᱪᱮ ᱟᱭᱳᱼᱵᱟᱵᱟ ᱠᱚ ᱪᱮᱫ ᱵᱤᱱ ᱞᱟᱹᱭ? ᱢᱤᱫᱴᱟᱝ ᱡᱤᱱᱤᱥ ᱫᱚ ᱥᱮᱫᱟᱭ ᱫᱚ ᱵᱟᱠᱚ ᱮᱢᱚᱜ ᱛᱟᱦᱮᱸᱫ, ᱱᱤᱛᱚᱜ ᱫᱚ ᱫᱤᱥᱚᱢ ᱠᱷᱟᱹᱛᱤᱨ ᱛᱮ ᱡᱚᱛᱚ ᱦᱚᱲ ᱠᱚ ᱮᱢᱚᱜ ᱞᱟᱹᱜᱤᱫ ᱠᱚ ᱨᱮᱵᱮᱱ ᱠᱟᱱᱟ᱾ ᱡᱷᱚᱛᱚ ᱦᱚᱲ ᱠᱚ ᱢᱮᱱᱟ, ᱵᱟᱝᱟ, ᱟᱞᱮᱭᱤᱡ ᱦᱚᱲ ᱫᱚ ᱢᱤᱫᱴᱟᱝ ᱥᱚᱦᱤᱫ ᱠᱷᱟᱹᱛᱤᱨ ᱛᱮ ᱦᱤᱡᱩᱜ ᱢᱟ, ᱥᱚᱦᱤᱫᱟᱜ ᱧᱩᱛᱩᱢ ᱛᱮ ᱢᱤᱫᱴᱟᱝ ᱛᱟᱦᱮᱱ ᱢᱟ ᱢᱮᱱᱛᱮ᱾ ᱟᱨᱚ ᱢᱩᱪᱟᱹᱫ ᱨᱮ ᱠᱩᱠᱞᱤ ᱛᱟᱦᱮᱱᱟ, ᱱᱮᱛᱟᱨ ᱠᱚ ᱡᱩᱣᱟᱹᱱ ᱵᱤᱥᱛᱤ ᱵᱟᱝ ᱚᱞᱚᱜ ᱯᱟᱲᱦᱟᱣ ᱠᱟᱛᱮᱫ ᱠᱚᱢ ᱵᱚᱭᱚᱥ ᱨᱮᱠᱚ ᱵᱟᱯᱞᱟᱜ ᱠᱟᱱᱟ, ᱪᱮ ᱦᱟᱺᱰᱤ ᱯᱟᱹᱨᱣᱟᱹ ᱟᱫᱚᱛ, ᱪᱮ ᱦᱟᱱᱟ ᱱᱟ ᱵᱚᱞ ᱮᱱᱮᱡ, ᱪᱮ ᱥᱯᱳᱨᱴ ᱮᱢᱟᱱ ᱠᱚ ᱫᱟᱬᱟᱱ ᱨᱮᱠᱚ ᱵᱮᱠᱟᱨᱮᱜᱼᱟ᱾ ᱱᱚᱣᱟ ᱫᱚ ᱥᱯᱳᱨᱴ ᱮᱱᱮᱡ ᱫᱚ ᱵᱟᱝ ᱠᱟᱱᱟ᱾ ᱢᱤᱫᱴᱟᱝ ᱢᱟᱨᱟᱝ ᱡᱤᱱᱤᱥ ᱮᱱᱰᱨᱚᱭᱮᱰ ᱯᱷᱳᱱ, ᱮᱱᱰᱨᱚᱭᱮᱰ ᱯᱷᱳᱱ ᱨᱮ ᱡᱟᱦᱟᱸ ᱡᱮ ᱟᱯ ᱠᱷᱩᱞᱟᱹᱣ ᱟᱠᱟᱱᱟ, ᱚᱱᱟ ᱟᱯ ᱠᱷᱟᱹᱛᱤᱨ ᱛᱮ ᱡᱚᱛᱚ ᱦᱚᱲ ᱠᱚ ᱠᱷᱟᱨᱟᱯ ᱟᱠᱟᱱᱟ᱾ ᱚᱱᱟ ᱡᱮ ᱡᱟᱦᱟᱸ ᱪᱮ ᱚᱠᱚᱭ ᱢᱟᱱᱮ ᱨᱤᱭᱮᱞᱤ ᱦᱚᱲ ᱵᱟᱵᱚᱱ ᱧᱮᱞ ᱧᱟᱢᱮ ᱠᱟᱱᱟ, ᱩᱱᱤ ᱦᱚᱲ ᱦᱚᱸᱵᱚᱱ ᱧᱮᱞ ᱧᱟᱢᱮ ᱠᱟᱱᱟ ᱚᱱᱟ ᱡᱟᱭᱜᱟ ᱨᱮ᱾ ᱩᱱᱤ ᱦᱚᱲ ᱦᱚᱸᱵᱚᱱ ᱧᱮᱞ ᱧᱟᱢᱮ ᱠᱟᱱᱟ, ᱦᱚᱲ ᱥᱟᱞᱟᱜ ᱵᱚᱱ ᱨᱚᱯᱚᱲ ᱠᱟᱱ ᱜᱮᱭᱟ᱾ ᱟᱨ ᱮᱱᱰᱨᱚᱭᱮᱰ ᱯᱷᱳᱱ ᱚᱠᱟ ᱦᱤᱞᱳᱜ ᱠᱷᱚᱱ ᱤᱭᱟᱹ ᱠᱟᱱᱟ, ᱤᱱᱟᱹ ᱦᱤᱞᱳᱜ ᱠᱷᱚᱱ ᱟᱵᱚᱣᱟᱜ ᱥᱟᱱᱛᱟᱲ ᱨᱟᱭ ᱨᱤᱛᱤ ᱟᱹᱨᱤᱪᱟᱹᱞᱤ ᱡᱚᱛᱚᱣᱟᱜ ᱠᱚ ᱦᱤᱲᱤᱧ ᱪᱟᱵᱟᱭᱟ ᱠᱚᱲᱟ ᱠᱚᱫᱚ᱾ ᱤᱧ ᱫᱚ ᱞᱟᱞᱢᱳᱦᱚᱱ ᱢᱟᱱᱰᱤ᱾ ᱪᱮᱫ ᱵᱤᱱ ᱞᱟᱹᱭᱟ, ᱟᱹᱰᱤ ᱫᱤᱱ ᱛᱟᱭᱚᱢ ᱛᱮᱦᱮᱧ ᱟᱹᱵᱤᱱ ᱴᱷᱮᱱ ᱮ ᱦᱮᱡ ᱟᱠᱟᱱᱟ, ᱫᱤᱥᱚᱢ ᱞᱟᱹᱜᱤᱫ ᱵᱟᱨᱦᱮ ᱨᱮ ᱪᱷᱩᱴᱟᱹᱣ ᱞᱮᱱ ᱛᱟᱦᱮᱱᱟ᱾ ᱟᱹᱰᱤ ᱫᱤᱱ ᱯᱚᱨᱮ ᱦᱮᱡ ᱟᱠᱟᱱᱟᱭ, ᱱᱚᱝᱠᱟ ᱴᱚᱞᱟ ᱦᱚᱲ ᱥᱟᱞᱟᱜ ᱠᱚ ᱦᱮᱡ ᱟᱠᱟᱱᱟ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱟᱹᱰᱤ ᱱᱟᱯᱟᱭ ᱞᱤᱧ ᱵᱩᱡᱷᱟᱹᱣᱮᱫᱼᱟ᱾ ᱤᱧ ᱫᱚ ᱱᱩᱭ ᱞᱟᱞᱢᱳᱦᱚᱱ ᱢᱟᱨᱰᱤ ᱫᱚ ᱦᱩᱭᱩᱜ ᱠᱟᱱᱟ ᱤᱧ ᱵᱚᱠᱚᱧ ᱠᱟᱱᱟᱭ᱾ ᱟᱨ ᱵᱚᱠᱚᱧ ᱠᱟᱱᱟᱭ ᱡᱮᱦᱮᱛᱩ ᱛᱮᱦᱮᱧ ᱟᱹᱠᱤᱱ ᱱᱚᱣᱟ ᱥᱚᱭᱱᱤᱠ ᱠᱷᱚᱱ ᱠᱤᱱ ᱦᱮᱡ ᱟᱠᱟᱱᱟ᱾ ᱤᱧ ᱟᱹᱰᱤ ᱟᱹᱰᱤ ᱨᱟᱹᱥᱠᱟᱹ᱾ ᱟᱨ ᱡᱮᱛᱮ ᱵᱚᱭᱦᱟ ᱠᱚᱜᱮᱧ ᱢᱮᱛᱟ ᱯᱮ ᱠᱟᱱᱟ ᱡᱮ ᱱᱩᱭ ᱞᱮᱠᱟᱜᱮ ᱡᱮᱛᱮ ᱦᱚᱲ ᱫᱤᱥᱚᱢ ᱞᱟᱹᱜᱤᱫ ᱛᱮᱵᱚᱱ ᱪᱟᱞᱟᱜᱼᱟ᱾ ᱟᱨ ᱱᱩᱱᱟᱹᱜ ᱫᱤᱱ ᱟᱡ ᱚᱸᱰᱮ ᱪᱟᱞᱟᱣ ᱠᱟᱛᱮ ᱵᱮᱥ ᱛᱮᱜᱮ ᱨᱩᱣᱟᱹᱲ ᱮᱱᱟᱭ᱾ ᱴᱚᱞᱟ ᱦᱚᱲ ᱠᱚᱦᱚᱸ ᱡᱮᱛᱮ ᱜᱤᱧ ᱠᱚᱭᱚᱜᱮᱫ ᱯᱮᱭᱟ, ᱡᱮ ᱵᱟᱡᱟᱨ ᱨᱮᱱ ᱠᱚᱦᱚᱸ ᱡᱮᱛᱮ ᱜᱤᱧ ᱠᱚᱭᱚᱜᱮᱫ ᱯᱮᱭᱟ, ᱢᱟᱱᱮ ᱱᱩᱭ ᱪᱮᱛᱟᱱ ᱨᱮ ᱢᱟᱱᱮ ᱵᱮᱥ ᱛᱮ ᱦᱮᱡ ᱟᱠᱟᱱᱟᱭ ᱢᱮᱱᱛᱮ ᱯᱟᱞᱮ ᱡᱮᱛᱮ ᱦᱚᱲ ᱜᱮ ᱡᱟᱱᱟᱢ ᱫᱤᱥᱚᱢᱮ ᱥᱮᱴᱮᱨ ᱮᱱᱟ ᱢᱮᱱᱛᱮ ᱨᱟᱹᱥᱠᱟᱹ ᱨᱮᱜᱮ ᱯᱟᱞᱮ ᱢᱮᱱᱟᱜ ᱵᱚᱱᱟ᱾ ᱟᱨ ᱱᱤᱛᱚᱝ ᱫᱚ ᱟᱭᱳ ᱟᱨ ᱵᱟᱵᱟ ᱢᱟ ᱵᱟᱹᱱᱩᱜ ᱠᱤᱱᱟ, ᱛᱚᱵᱮ ᱡᱮᱛᱮ ᱦᱚᱲ ᱟᱵᱚ ᱵᱚᱭᱦᱟ ᱜᱮᱵᱚᱱ ᱨᱟᱹᱥᱠᱟᱹᱜᱼᱟ᱾ ᱟᱨ ᱡᱮᱛᱮ ᱦᱚᱲ ᱜᱮ ᱟᱵᱚᱨᱮᱱ ᱜᱤᱫᱽᱨᱟᱹ ᱠᱚᱵᱚᱱ ᱞᱟᱹᱭ ᱦᱟᱹᱴᱤᱧ ᱟᱠᱚᱣᱟ, ᱵᱚᱱ ᱢᱮᱛᱟ ᱠᱚᱣᱟ ᱡᱮ ᱢᱟᱱᱮ ᱡᱮᱛᱮ ᱦᱚᱲ ᱫᱤᱥᱚᱢ ᱞᱟᱹᱜᱤᱫ ᱜᱮᱵᱚᱱ ᱪᱟᱞᱟᱜᱼᱟ᱾ ᱟᱨ ᱱᱚᱝᱠᱟ ᱜᱮ ᱫᱤᱥᱚᱢ ᱢᱟᱱᱮ ᱵᱚᱱ ᱨᱚᱠᱠᱷᱟ ᱠᱟᱛᱮ ᱦᱤᱡᱩᱜᱼᱟ, ᱦᱮᱡ ᱨᱩᱣᱟᱹᱲᱚᱜᱼᱟ ᱵᱚᱱ ᱡᱟᱱᱟᱢ ᱫᱤᱥᱚᱢ᱾ ᱪᱮᱫ ᱵᱤᱱ ᱞᱟᱹᱭᱟ, ᱫᱤᱥᱚᱢ ᱠᱷᱟᱹᱛᱤᱨ ᱮ ᱪᱷᱩᱴᱟᱹᱣ ᱞᱮᱱᱟ ᱢᱮᱱᱛᱮ ᱛᱮᱦᱮᱧ ᱟᱹᱛᱩ ᱦᱚᱲ ᱯᱩᱨᱟᱹ ᱴᱷᱟᱹᱠᱩᱨᱢᱩᱸᱰᱟᱹ ᱵᱟᱡᱟᱨ ᱮᱱᱮᱡ ᱮᱱᱮᱡ ᱛᱮᱠᱚ ᱟᱥᱮᱱ ᱠᱟᱛᱮ ᱟᱹᱛᱩ ᱛᱮᱠᱚ ᱤᱫᱤᱭᱮ ᱠᱟᱱᱟ, ᱪᱮᱫ ᱞᱮᱠᱟ ᱵᱤᱱ ᱵᱩᱡᱷᱟᱹᱣᱮᱫᱼᱟ? ᱟᱨ ᱪᱮᱫ ᱵᱤᱱ ᱢᱮᱛᱟ ᱠᱚᱣᱟ ᱟᱹᱛᱩ ᱦᱚᱲ? ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱡᱮᱛᱮ ᱵᱮᱲᱮ ᱵᱚᱠᱚᱧ ᱚᱱᱟ ᱫᱤᱥᱚᱢ ᱨᱮ ᱛᱟᱦᱮᱸ ᱠᱟᱱᱟᱭ, ᱟᱞᱮ ᱯᱷᱳᱱ ᱯᱷᱟᱱ ᱠᱚᱛᱮ ᱞᱟᱹᱭ ᱟᱞᱮᱭᱟᱭ, ᱛᱚᱵᱮ ᱚᱱᱟ ᱵᱮᱲᱟ ᱨᱮᱫᱚ ᱫᱩᱠ ᱫᱚ ᱦᱤᱡᱩᱜ ᱜᱮᱭᱟ ᱡᱮ ᱛᱮᱦᱮᱧ ᱡᱮᱛᱮᱭᱟᱜ ᱱᱚᱣᱟ ᱥᱟᱠᱥᱮᱥᱯᱷᱩᱞ ᱠᱟᱛᱮ ᱦᱮᱡ ᱟᱠᱟᱱᱟᱭ ᱵᱚᱠᱚᱧ, ᱡᱮ ᱟᱹᱰᱤ ᱨᱟᱹᱥᱠᱟᱹ ᱢᱟᱱᱮ ᱡᱟᱱᱟᱢ ᱫᱤᱥᱚᱢᱮ ᱥᱮᱴᱮᱨ ᱟᱠᱟᱱᱟ ᱢᱮᱱᱛᱮ ᱟᱹᱰᱤ ᱫᱩᱠ ᱞᱤᱧ ᱵᱩᱡᱷᱟᱹᱣᱮᱫᱼᱟ᱾ ᱟᱨ ᱟᱯᱮ ᱵᱚᱭᱦᱟ ᱠᱚᱜᱮ ᱪᱮᱫ ᱯᱮ ᱢᱮᱱᱮᱜᱼᱟ? ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱞᱟᱞᱢᱳᱦᱚᱱ ᱢᱟᱨᱰᱤ ᱛᱟᱹᱠᱤᱱ ᱟᱹᱞᱤᱧ ᱵᱚᱠᱚᱧ ᱠᱚᱲᱟ ᱠᱟᱱᱟᱭ᱾ ᱟᱨ ᱟᱞᱮ ᱚᱲᱟᱜ ᱞᱮᱠᱟᱛᱮ ᱱᱚᱣᱟ ᱫᱤᱥᱚᱢ ᱨᱮ ᱟᱞᱮ ᱡᱟᱦᱟᱸ ᱡᱮᱛᱮ ᱵᱮᱲᱮ ᱞᱤᱧ ᱦᱮᱡ ᱮᱱᱟ, ᱟᱠᱚ ᱟᱨ ᱤᱧ ᱦᱚᱯᱚᱱ ᱟᱭᱳ ᱟᱨ ᱤᱧ ᱦᱚᱯᱚᱱ ᱵᱟᱵᱟ ᱟᱹᱠᱤᱱᱤᱡ ᱯᱩᱛᱨᱟᱹ ᱠᱚᱲᱟ ᱢᱮᱱᱛᱮᱠᱤᱱ ᱢᱟᱱᱟᱣ ᱟᱠᱟᱫᱤᱧᱟ᱾ ᱟᱨ ᱱᱩᱭ ᱵᱚᱠᱚᱧ ᱠᱚᱲᱟ ᱦᱚᱸ ᱤᱧ ᱟᱹᱰᱤ ᱡᱳᱨᱮ ᱢᱟᱱᱟᱣ ᱟᱠᱟᱫᱤᱧᱟ, ᱟᱹᱰᱤ ᱡᱮᱛᱮᱭᱟᱜ ᱠᱟᱹᱢᱤ ᱨᱮ ᱜᱚᱲᱚ ᱟᱠᱟᱫ ᱞᱤᱧᱟᱭ᱾ ᱟᱫᱚ ᱱᱩᱭ ᱦᱩᱭᱱᱟ ᱱᱤᱛᱚᱝ ᱫᱤᱥᱚᱢ ᱥᱮᱵᱟ ᱢᱮᱱᱛᱮ ᱟᱡ ᱱᱚᱰᱮ ᱡᱟᱱᱟᱢ ᱟᱹᱛᱩ ᱫᱤᱥᱚᱢ ᱠᱷᱚᱱᱮ ᱚᱰᱚᱠ ᱞᱮᱱᱟᱭ᱾ ᱚᱰᱚᱠ ᱠᱟᱛᱮ ᱱᱤᱛᱚᱜ ᱟᱵᱚ ᱡᱟᱱᱟᱢ ᱟᱹᱛᱩ ᱫᱤᱥᱚᱢ ᱮ ᱨᱩᱣᱟᱹᱲ ᱮᱱᱟ᱾ ᱴᱷᱤᱠ ᱴᱷᱟᱠ᱾ ᱛᱚᱵᱮ ᱫᱤᱥᱚᱢ ᱯᱟᱲᱟ ᱫᱤᱥᱚᱢ ᱥᱮᱵᱟ ᱞᱟᱹᱜᱤᱫ ᱟᱡ ᱡᱟᱦᱟᱸ ᱛᱤᱱᱟᱹᱜ ᱮ ᱠᱷᱟᱴᱟᱣ ᱟᱠᱟᱱᱟ, ᱫᱩᱠ ᱟᱨ ᱵᱤᱯᱚᱫ ᱥᱟᱦᱟᱣ ᱠᱟᱛᱮ ᱟᱵᱚ ᱛᱮᱦᱮᱧ ᱡᱟᱱᱟᱢ ᱟᱹᱛᱩ ᱫᱤᱥᱚᱢ ᱮ ᱥᱮᱴᱮᱨ ᱟᱠᱟᱱᱟ᱾ ᱚᱱᱟᱜᱮ ᱟᱹᱞᱤᱧᱟᱜ ᱟᱹᱰᱤ ᱢᱟᱨᱟᱝ ᱥᱟᱨᱦᱟᱣ ᱟᱨ ᱨᱟᱹᱥᱠᱟᱹ᱾ ᱪᱤᱠᱟᱹᱛᱮ ᱟᱵᱚ ᱡᱟᱱᱟᱢ ᱟᱹᱛᱩ ᱫᱤᱥᱚᱢ ᱞᱮᱵᱮᱫ ᱠᱮᱜᱼᱟ, ᱢᱟᱱᱮ ᱟᱹᱞᱤᱧᱟᱜ ᱠᱚᱲᱟᱢ ᱦᱚᱸ ᱟᱹᱰᱤ ᱫᱟᱹᱨᱭᱟᱹ ᱜᱮᱞᱤᱧ ᱵᱩᱡᱷᱟᱹᱣᱮᱫᱼᱟ᱾ ᱪᱤᱠᱟᱹᱛᱮ ᱟᱹᱞᱤᱧ ᱡᱟᱦᱟᱸ ᱜᱮ ᱟᱵᱚ ᱵᱚᱠᱚᱧ ᱠᱚᱲᱟ ᱠᱚ ᱢᱮᱱᱟᱜ ᱠᱚᱣᱟ ᱟᱨ ᱡᱟᱦᱟᱸ ᱜᱮ ᱡᱟᱦᱟᱸ ᱛᱤᱱᱟᱹᱜ ᱟᱵᱚ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩ ᱦᱚᱸ ᱟᱹᱰᱤ ᱥᱟᱨᱦᱟᱣᱮᱫ ᱠᱚᱣᱟᱞᱤᱧ᱾ ᱪᱤᱠᱟᱹᱛᱮ ᱛᱮᱦᱮᱧ ᱞᱟᱹᱲᱦᱟᱹᱭ ᱫᱤᱥᱚᱢ ᱠᱷᱚᱱᱟᱜ ᱢᱮᱱ ᱞᱮᱠᱷᱟᱱᱮ ᱦᱮᱡ ᱥᱮᱴᱮᱨ ᱟᱠᱟᱱᱟ ᱟᱵᱚ ᱡᱟᱱᱟᱢ ᱫᱤᱥᱚᱢ ᱛᱮ᱾ ᱚᱱᱟᱛᱮ ᱟᱹᱞᱤᱧ ᱩᱱᱠᱩ ᱟᱵᱚ ᱡᱟᱦᱟᱸᱭ ᱴᱚᱞᱟ ᱯᱟᱲᱟ ᱨᱮᱱ ᱥᱟᱨᱦᱟᱣ ᱠᱚᱣᱟ ᱟᱨ ᱫᱟᱨᱟᱢ ᱤᱫᱤᱭᱮ ᱠᱟᱱᱟ ᱠᱚ ᱨᱟᱹᱥᱠᱟᱹ ᱛᱮ, ᱟᱹᱰᱤ ᱨᱟᱹᱥᱠᱟᱹ ᱠᱚ ᱫᱟᱨᱟᱢ ᱤᱫᱤᱭᱮ ᱠᱟᱱᱟ᱾ ᱟᱹᱞᱤᱧ ᱦᱚᱸ ᱚᱱᱟ ᱥᱟᱶᱛᱮ ᱟᱹᱰᱤ ᱨᱟᱹᱥᱠᱟᱹ ᱜᱮᱞᱤᱧ ᱵᱩᱡᱷᱟᱹᱣᱟ, ᱪᱤᱠᱟᱹᱛᱮ ᱵᱚᱠᱚᱧ ᱠᱚᱲᱟᱧ ᱧᱟᱢ ᱟᱠᱟᱫᱮᱭᱟ ᱤᱧ ᱥᱩᱨ ᱨᱮ᱾ ᱟᱨ ᱟᱹᱛᱩ ᱫᱤᱥᱚᱢ ᱨᱮ ᱱᱤᱛᱚᱝ ᱱᱟᱯᱟᱭ ᱨᱮᱞᱮ ᱥᱮᱴᱮᱨᱚᱜᱼᱟ ᱢᱮᱱᱛᱮ ᱟᱹᱞᱤᱧᱟᱜ ᱟᱸᱥ ᱦᱚᱸ ᱛᱟᱦᱮᱸ ᱠᱟᱱᱟ᱾ ᱪᱤᱠᱟᱹᱛᱮ ᱱᱚᱣᱟ ᱫᱤᱥᱚᱢ ᱨᱮ ᱱᱤᱛᱚᱜ ᱦᱤᱥᱟᱹᱵ ᱨᱮ ᱢᱟᱲᱟᱝ ᱟᱹᱠᱤᱱᱟᱜ ᱞᱟᱹᱭ ᱦᱤᱥᱟᱹᱵ ᱛᱮ ᱱᱤᱛᱚᱜ ᱫᱚ ᱯᱮᱭᱟ ᱡᱚᱱᱚᱢᱮ ᱧᱟᱢ ᱟᱠᱟᱫ ᱛᱮ ᱟᱨᱦᱚᱸ ᱱᱤᱛᱚᱜ ᱟᱵᱚ ᱱᱚᱣᱟ ᱨᱟᱹᱥᱠᱟᱹ ᱫᱩᱠ ᱠᱷᱚᱱ ᱵᱤᱯᱚᱫ ᱠᱷᱚᱱ ᱵᱟᱧᱪᱟᱣ ᱠᱟᱛᱮ ᱟᱵᱚ ᱡᱟᱱᱟᱢ ᱟᱹᱛᱩ ᱫᱤᱥᱚᱢᱮ ᱥᱮᱴᱮᱨ ᱮᱱᱟ, ᱚᱱᱟᱜᱮ ᱟᱹᱰᱤ ᱥᱟᱨᱦᱟᱣ᱾